ᱛᱚ ᱜᱟᱛᱮ ᱠᱚ, ᱱᱤᱭᱟᱹ ᱵᱚᱱ ᱧᱮᱞᱮᱫ ᱠᱟᱱ, ᱱᱤᱭᱟᱹ ᱫᱚ ᱟᱜᱽᱨᱟ ᱨᱮᱱᱟᱜ ᱛᱟᱡᱽᱢᱟᱦᱟᱞ᱾ ᱟᱹᱰᱤ ᱢᱚᱡᱽ ᱧᱮᱞᱚᱜ ᱠᱟᱱᱟ, ᱟᱹᱰᱤ ᱥᱩᱯᱟᱨ, ᱟᱹᱰᱤ ᱱᱟᱯᱟᱭ᱾ ᱟᱨ ᱟᱭᱢᱟ ᱰᱷᱮᱨ ᱦᱚᱲ ᱠᱚ ᱦᱮᱡ ᱠᱟᱱᱟ ᱧᱮᱧᱮᱞ ᱞᱟᱹᱜᱤᱫ᱾ ᱛᱮᱦᱮᱧ ᱱᱚᱰᱮ ᱜᱮ ᱟᱭᱢᱟ ᱫᱤᱱ ᱞᱟᱦᱟᱨᱮ, ᱛᱤᱱᱟᱹᱜ ᱫᱤᱱ ᱪᱚ ᱦᱩᱭᱱᱟ, ᱢᱚᱛᱞᱚᱵ, ᱚᱱᱠᱟ ᱠᱚ ᱵᱮᱱᱟᱣ ᱠᱟᱫᱟ, ᱚᱠᱟ ᱫᱚ ᱥᱟᱦᱡᱟᱦᱟᱸ ᱵᱚᱱ ᱧᱮᱞᱮ ᱵᱟᱲᱟᱭ ᱟᱨ ᱵᱚᱱ ᱵᱟᱲᱟᱭ ᱟᱜᱽᱨᱟ ᱨᱮᱱᱟᱜ ᱛᱟᱡᱽᱢᱟᱦᱟᱞ ᱚᱱᱠᱟ ᱠᱚ ᱡᱩᱛ ᱠᱟᱫᱟ᱾ ᱟᱭᱢᱟ ᱰᱷᱮᱨ ᱴᱩᱨᱤᱥᱴ ᱠᱚ ᱦᱮᱡ ᱠᱟᱱᱟ, ᱟᱭᱢᱟ ᱰᱷᱮᱨ ᱧᱮᱧᱮᱞ ᱣᱟᱞᱟ ᱟᱹᱰᱤ ᱥᱟᱺᱜᱤᱧ ᱥᱟᱺᱜᱤᱧ ᱠᱷᱚᱡ᱾ ᱱᱚᱛᱮ ᱦᱚᱸ ᱢᱮᱱᱟᱜᱼᱟ, ᱱᱤᱭᱟᱹ ᱫᱚ ᱫᱩᱣᱟᱹᱨ ᱠᱟᱱᱟ, ᱫᱩᱣᱟᱹᱨ᱾ ᱟᱨ ᱧᱮᱧᱮᱞ ᱣᱟᱞᱟ ᱟᱹᱰᱤ ᱟᱭᱢᱟ ᱱᱚᱝᱠᱟᱛᱮ ᱢᱮᱱᱟᱜ ᱠᱚᱣᱟ, ᱟᱹᱰᱤ ᱥᱟᱺᱜᱤᱧ ᱥᱟᱺᱜᱤᱧ ᱠᱷᱚᱡ ᱠᱚ ᱦᱮᱡ ᱠᱟᱱᱟ᱾ ᱟᱨ ᱡᱚᱛᱚ ᱦᱚᱲ ᱱᱚᱣᱟ ᱛᱟᱡᱽᱢᱚᱦᱚᱞ ᱨᱮᱱᱟᱜ ᱠᱷᱩᱵᱥᱩᱨᱚᱛ ᱱᱟᱡᱟᱨᱟ᱾ ᱟᱨ ᱚᱸᱰᱮ ᱵᱷᱤᱛᱨᱤ ᱛᱮ ᱵᱚᱞᱚᱜ ᱞᱟᱹᱜᱤᱫ ᱫᱚ ᱟᱨᱦᱚᱸ ᱡᱩᱫᱟᱹ ᱜᱮ ᱢᱮᱱᱟᱜᱼᱟ, ᱦᱟᱱᱛᱮ ᱪᱮᱛᱟᱱ ᱛᱮ, ᱚᱠᱟ ᱥᱮᱫ ᱠᱷᱚᱡ ᱪᱚ, ᱦᱟᱱ ᱦᱟᱱᱛᱮ ᱠᱷᱚᱡ᱾ ᱧᱮᱞ ᱦᱚᱪᱚ ᱯᱮᱭᱟᱹᱧ ᱱᱟᱦᱟᱜ ᱵᱷᱤᱛᱨᱤ ᱥᱮᱫ ᱠᱷᱚᱡ᱾ ᱯᱷᱤᱞᱦᱟᱞ ᱵᱟᱦᱨᱮ ᱥᱮᱫ ᱠᱷᱚᱡ ᱫᱚ ᱚᱱᱠᱟ ᱧᱮᱞᱚᱜ ᱠᱟᱱᱟ᱾ ᱟᱨ ᱟᱹᱰᱤ ᱟᱭᱢᱟ ᱰᱷᱮᱨ ᱦᱚᱲ ᱢᱮᱱᱟᱜ ᱠᱚᱣᱟ᱾